ᱟᱞᱚᱯᱮ ᱴᱷᱚᱠᱚᱭᱟ, ᱜᱟᱨ ᱯᱮ᱾ ᱟᱯᱮ ᱯᱮ ᱴᱷᱚᱠᱚᱭ ᱠᱷᱟᱱ ᱤᱧ ᱫᱚ ᱱᱟᱜ ᱵᱟᱹᱧ ᱴᱷᱚᱠᱚᱜᱼᱟ, ᱟᱯᱮ ᱜᱮᱯᱮ ᱴᱷᱚᱠᱚᱜᱼᱟ, ᱡᱟᱭᱡᱩᱜᱽ ᱞᱟᱹᱜᱤᱫ ᱛᱮ᱾ ᱵᱟᱨ, ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ᱾ ᱵᱟᱥ᱾ ᱦᱳᱭ, ᱱᱩᱠᱩ ᱜᱟᱨ ᱯᱮ ᱫᱟ, ᱚᱠᱚᱭ ᱵᱟᱭ ᱫᱟᱲᱮᱭᱟᱜᱼᱟ ᱢᱟᱥᱮ? ᱟᱯᱮ ᱵᱷᱤᱛᱨᱤ ᱨᱮ ᱛᱤ ᱛᱩᱞ ᱯᱮ ᱜᱚᱢᱠᱮ, ᱤᱧ ᱫᱚ ᱵᱟᱹᱧ ᱫᱟᱲᱮᱭᱟᱜᱼᱟ᱾ ᱱᱚᱣᱟ ᱜᱟᱨ ᱫᱚ ᱵᱟᱹᱧ ᱫᱟᱲᱮᱭᱟᱜᱼᱟ᱾ ᱡᱚᱛᱚ ᱜᱮᱯᱮ ᱫᱟᱲᱮᱭᱟᱜᱼᱟ? ᱵᱟᱥ, ᱱᱚᱰᱮ ᱧᱮᱞ ᱯᱮ᱾ ᱱᱚᱰᱮ ᱟᱨ ᱫᱚᱦᱲᱟ ᱧᱮᱞ ᱯᱮ᱾ ᱤᱧ ᱡᱟᱦᱟᱸ ᱞᱮᱠᱟᱧ ᱛᱮᱨᱪᱷᱟᱜᱟᱨᱟ, ᱟᱨ ᱫᱚᱦᱲᱟ ᱰᱚᱵᱚᱞ ᱵᱚᱱ ᱛᱮᱨᱪᱷᱟᱜᱟᱨᱟ, ᱦᱮᱸ? ᱱᱚᱰᱮ ᱢᱤᱫᱴᱟᱝ ᱛᱮᱨᱪᱷᱟᱜᱟᱨ ᱯᱮ, ᱚᱱᱟ ᱞᱟᱛᱟᱨ ᱨᱮ᱾ ᱜᱟᱨ ᱠᱮᱜᱼᱟ ᱯᱮ? ᱵᱟᱥ᱾ ᱩᱱᱤ ᱡᱮ ᱥᱚᱡᱷᱮ ᱜᱟᱨ, ᱩᱱᱤ ᱵᱟᱝᱟ? ᱩᱱᱤ ᱜᱟᱨ ᱪᱮᱛᱟᱱ ᱠᱷᱚᱱ ᱱᱚᱜᱼᱚ ᱱᱚᱰᱮ ᱵᱚᱱ ᱡᱩᱜᱮᱭᱟ᱾ ᱚᱸᱰᱮ ᱡᱩᱜᱤ ᱯᱮ᱾ ᱡᱩᱜ ᱠᱮᱫᱮᱭᱟ ᱯᱮ᱾ ᱛᱟᱯᱚᱨᱮ ᱩᱱᱤ ᱠᱟᱹᱲᱵᱩᱝ ᱵᱟᱨ ᱵᱟᱝᱟ, ᱱᱚᱜᱼᱚ ᱱᱚᱰᱮ ᱠᱷᱚᱱ ᱱᱚᱝᱠᱟ ᱛᱮ, ᱱᱚᱝᱠᱟ ᱛᱮ ᱱᱚᱰᱮ ᱟᱹᱜᱩ ᱠᱟᱛᱮ ᱱᱚᱰᱮ ᱵᱚᱱ ᱡᱤᱨᱟᱹᱣ ᱧᱚᱜᱚᱜᱼᱟ ᱱᱚᱰᱮ᱾ ᱵᱩᱡᱷᱟᱹᱣ ᱠᱮᱫᱟ? ᱡᱤᱨᱟᱹᱣᱮᱱᱟ ᱯᱮ? ᱡᱤᱨᱟᱹᱣ ᱯᱚᱨᱮ ᱩᱱᱤ ᱡᱮ ᱛᱮᱨᱪᱷᱟᱜᱟᱨ ᱟᱨ ᱢᱤᱫᱴᱟᱝ, ᱱᱚᱰᱮ ᱠᱷᱚᱱ ᱱᱚᱛᱮ ᱵᱚᱱ ᱨᱟᱠᱟᱵᱮᱭᱟ, ᱵᱟᱝᱠᱷᱟᱱ ᱱᱚᱰᱮ ᱠᱷᱚᱱ ᱵᱚᱱ ᱟᱹᱜᱩᱭᱟ, ᱡᱟᱦᱟᱸ ᱜᱮᱵᱚᱱ ᱟᱹᱜᱩᱭᱟ᱾ ᱱᱚᱰᱮ ᱢᱟᱥᱮ ᱚᱸᱰᱮ ᱵᱚᱱ ᱡᱩᱜᱮᱭᱟ᱾ ᱚᱸᱰᱮ ᱵᱚᱱ ᱡᱩᱜ ᱠᱮᱫᱮᱭᱟ᱾ ᱦᱩᱭᱱᱟ, ᱛᱟᱦᱞᱮ ᱱᱩᱭ ᱫᱚ ᱪᱤᱞᱤ ᱦᱩᱭᱱᱟ? ᱚ᱾ ᱦᱟᱸᱰᱮ ᱱᱟᱰᱮ ᱚ ᱢᱮᱱᱟᱭᱟ ᱥᱮ? ᱮᱱᱠᱷᱟᱱ ᱱᱩᱭ ᱚ ᱵᱟᱹᱵᱩ ᱢᱟ ᱱᱩᱭ ᱱᱚᱝᱠᱟᱢ ᱜᱟᱱ ᱫᱟᱲᱮᱭᱟᱭᱟ ᱥᱮ ᱵᱟᱝ? ᱱᱤᱛᱚᱜ ᱟᱢ ᱢᱮᱱᱟ ᱵᱟᱹᱧ ᱵᱟᱲᱟᱭᱟ᱾ ᱱᱤᱛᱚᱜ ᱟᱢᱮᱢ ᱫᱟᱲᱮᱭᱟᱜᱼᱟ ᱥᱮ ᱵᱟᱝ? ᱛᱟᱦᱞᱮ ᱛᱤᱱᱟᱹᱜ ᱥᱚᱢᱚᱭ ᱦᱟᱛᱟᱣ ᱠᱮᱜᱼᱟ? ᱵᱩᱡᱷᱟᱹᱣ ᱠᱮᱜᱼᱟ? ᱦᱳᱭ᱾ ᱦᱳᱭ, ᱛᱟᱦᱞᱮ ᱚᱱᱟ ᱫᱚ ᱚ ᱪᱟᱞᱟᱣᱮᱱᱟ᱾ ᱛᱟᱯᱚᱨᱮ ᱤᱱᱟᱹ ᱯᱚᱨᱮ ᱩᱱᱤ ᱱᱟᱦᱟᱜ ᱦᱚᱸᱭ ᱚᱛ ᱠᱟᱱᱟᱭ᱾ ᱚᱱᱟ ᱫᱷᱟᱹᱨᱛᱤ ᱢᱟ ᱜᱩᱞ ᱜᱮᱭᱟ ᱚᱛ᱾ ᱩᱱᱤ ᱠᱟᱹᱲᱵᱩᱝ ᱜᱟᱨ ᱱᱚᱰᱮ ᱵᱚᱱ ᱠᱟᱹᱲᱵᱩᱝ ᱜᱟᱨ ᱱᱚᱰᱮ ᱵᱚᱱ ᱟᱹᱜᱩ ᱠᱮᱫᱮᱭᱟ᱾ ᱟᱨᱦᱚᱸ ᱱᱩᱭ ᱠᱟᱹᱲᱵᱩᱝ ᱜᱟᱨ ᱱᱚᱰᱮ ᱠᱷᱚᱱ ᱵᱷᱤᱲᱟᱹᱣ ᱠᱟᱛᱮ ᱱᱚᱰᱮ ᱵᱚᱱ ᱟᱹᱜᱩ ᱠᱮᱫᱮᱭᱟ᱾ ᱱᱚᱰᱮ ᱵᱚᱱ ᱡᱩᱛ ᱠᱮᱫᱮᱭᱟ᱾ ᱵᱟᱨᱭᱟ ᱠᱟᱹᱲᱵᱩᱝ ᱜᱟᱨ ᱵᱚᱱ ᱢᱤᱫ ᱴᱷᱮᱱ ᱠᱮᱫ ᱠᱚᱣᱟ᱾ ᱟᱯᱮ ᱢᱟ ᱚᱞᱚᱜ ᱜᱤᱫᱽᱨᱟᱹ ᱠᱟᱱᱟ, ᱵᱟᱠᱷᱟᱱ ᱥᱩᱱ ᱜᱚᱫ ᱠᱟᱭᱟ ᱵᱚᱱ᱾ ᱵᱩᱡᱷᱟᱹᱣ ᱜᱮ? ᱵᱟᱠᱷᱟᱱ ᱴᱷᱚ ᱵᱚᱱ ᱚᱞ ᱜᱚᱫ ᱠᱟᱜᱼᱟ᱾ ᱦᱳ, ᱛᱟᱦᱞᱮ ᱱᱩᱭ ᱦᱩᱭᱱᱟ ᱪᱮᱫ? ᱚ᱾ ᱱᱩᱭᱱᱟ? ᱚ᱾ ᱱᱤᱛᱚᱜ ᱫᱚ ᱱᱩᱠᱤᱱ ᱵᱟᱨᱭᱟ ᱜᱮ ᱵᱟᱨ ᱫᱷᱟᱣ ᱜᱟᱨ ᱠᱤᱱ ᱯᱮᱥᱮ᱾ ᱱᱚᱜᱼᱚ ᱱᱚᱝᱠᱟ ᱜᱟᱨ ᱯᱮ᱾ ᱱᱚᱝᱠᱟ ᱛᱮᱨᱪᱷᱟ ᱜᱟ, ᱥᱚᱡᱷᱮ ᱜᱟ᱾ ᱱᱚᱰᱮ, ᱱᱚᱰᱮ, ᱚ᱾ ᱱᱩᱠᱤᱱ ᱫᱚ ᱱᱩᱠᱤᱱ ᱵᱟᱨᱭᱟ ᱜᱮ ᱜᱟᱨ ᱠᱤᱱ ᱯᱮ, ᱵᱟᱨ ᱫᱷᱟᱣ᱾ ᱚ, ᱚ, ᱚ᱾ ᱢᱟᱥᱮ ᱚᱠᱚᱭ ᱛᱤᱱ ᱫᱷᱟᱣ, ᱚᱠᱚᱭ ᱵᱟᱨ ᱫᱷᱟᱣ, ᱯᱮ ᱫᱷᱟᱣ, ᱡᱟᱦᱟᱸ ᱛᱤᱱᱟᱹᱜ ᱜᱮ ᱚᱠᱚᱭ ᱜᱟᱨ ᱫᱷᱟᱣ᱾ ᱠᱷᱟᱛᱟ ᱯᱮᱨᱮᱡ ᱫᱷᱟᱹᱨᱤᱡ ᱜᱟᱨ ᱢᱮ᱾ ᱛᱟᱦᱞᱮ ᱚᱛ ᱦᱩᱭᱱᱟ᱾ ᱩᱱᱠᱩ ᱢᱟ ᱚᱸᱰᱮ ᱛᱤ ᱯᱮ ᱛᱩᱞ ᱞᱮᱫ ᱛᱟᱦᱮᱸ ᱫᱚ, ᱚᱠᱚᱭ ᱵᱟᱯᱮ ᱵᱟᱲᱟᱭᱟ ᱢᱟ ᱦᱮᱸ? ᱚᱱᱮ ᱡᱮ ᱵᱟᱯᱮ ᱵᱟᱲᱟᱭᱟ ᱫᱚ ᱢᱩᱞ ᱨᱮ᱾ ᱱᱤᱛᱚᱜ ᱯᱮ ᱜᱟᱱ ᱠᱮᱜᱼᱟ ᱥᱮ ᱵᱟᱝ? ᱵᱩᱡᱷᱟᱹᱣ ᱠᱮᱜᱼᱟ? ᱛᱟᱦᱞᱮ ᱚ, ᱚ᱾ ᱟᱵᱚ ᱦᱚᱸᱜᱼᱚ ᱱᱚᱣᱟ, ᱱᱚᱜᱼᱚᱭ ᱡᱮ ᱢᱚᱬᱮ ᱜᱚᱴᱟᱝ ᱫᱷᱟᱹᱲ ᱵᱟᱝᱟ, ᱦᱚᱸᱜᱼᱚ ᱱᱚᱣᱟ, ᱚᱱᱟ ᱫᱷᱟᱹᱲ ᱜᱮ ᱡᱩᱫᱤ ᱵᱚᱱ ᱤᱭᱟᱹ ᱠᱮᱫ ᱠᱷᱟᱱ, ᱱᱩᱠᱩ ᱫᱚ ᱟᱡ ᱟᱡ ᱛᱮᱜᱮ ᱟᱨᱦᱚᱸ ᱠᱚ ᱥᱚᱡᱽ ᱤᱫᱤᱜᱼᱟ, ᱱᱩᱠᱩ ᱟᱨᱦᱚᱸ ᱠᱚ ᱥᱚᱡᱽ ᱤᱫᱤᱜᱼᱟ, ᱱᱩᱠᱩ ᱟᱨᱦᱚᱸ ᱠᱚ ᱥᱚᱡᱽ ᱤᱫᱤᱜᱼᱟ, ᱱᱩᱠᱩ ᱟᱨᱦᱚᱸ ᱠᱚ ᱥᱚᱡᱽ ᱤᱫᱤᱜᱼᱟ᱾ ᱛᱟᱦᱞᱮ ᱱᱩᱠᱩ ᱵᱟᱨᱭᱟ ᱠᱚ ᱪᱟᱞᱟᱣᱮᱱᱟ᱾ ᱛᱟᱯᱚᱨᱮ ᱚ, ᱛᱟᱯᱚᱨᱮ ᱚ, ᱚ ᱵᱚᱱ ᱚᱞᱟ᱾ ᱦᱮᱸ, ᱱᱩᱭ ᱵᱚᱱ ᱚᱞᱮᱭᱟ ᱱᱩᱭ, ᱦᱮᱸ᱾ ᱱᱩᱭ ᱠᱟᱹᱲᱵᱩᱝᱜᱟᱨ ᱵᱟᱝᱟ? ᱱᱚᱰᱮ ᱧᱮᱞ ᱯᱮ, ᱱᱚᱝᱠᱟ ᱛᱮᱵᱚᱱ ᱠᱟᱹᱲᱵᱩᱝᱜᱟᱨ ᱠᱮᱫᱮᱭᱟ᱾ ᱱᱩᱭ ᱠᱟᱹᱲᱵᱩᱝᱜᱟᱨ ᱦᱩᱰᱤᱧ ᱥᱟᱺᱦᱤᱡ ᱱᱚᱰᱮ ᱵᱚᱱ ᱠᱟᱹᱲᱵᱩᱝ ᱜᱚᱫ ᱠᱟᱭᱟ᱾ ᱱᱩᱭ ᱠᱟᱹᱲᱵᱩᱝᱜᱟᱨ ᱪᱮᱛᱟᱱ ᱨᱮ ᱱᱚᱰᱮ ᱢᱤᱫᱴᱟᱝ ᱦᱩᱰᱤᱧ ᱥᱟᱺᱦᱤᱡ ᱠᱟᱹᱲᱵᱩᱝᱜᱟᱨ ᱠᱟᱭᱟ᱾ ᱮᱱᱠᱷᱟᱱ ᱱᱚᱰᱮ ᱱᱩᱭ ᱚ, ᱚ ᱦᱩᱭᱩᱜ ᱠᱟᱱ ᱛᱟᱵᱚᱱᱟ ᱥᱮ ᱵᱟᱝᱟ? ᱦᱩᱭᱱᱟ, ᱛᱟᱦᱞᱮ ᱚ, ᱚᱛ, ᱚ ᱦᱩᱭᱱᱟ ᱠᱚ ᱥᱮ ᱵᱟᱝᱟ? ᱛᱟᱦᱞᱮ ᱛᱤᱱᱟᱹᱜ ᱵᱚᱱ ᱥᱮᱬᱟ ᱠᱮᱫ ᱠᱚᱣᱟ? ᱯᱮᱭᱟ᱾ ᱡᱚᱛᱚ ᱨᱮ ᱛᱤᱱᱟᱹᱜ ᱟᱠᱚ? 30 ᱜᱚᱴᱟᱝ᱾ 30 ᱜᱚᱴᱟᱝ ᱠᱚ᱾ ᱦᱳᱭ, ᱛᱟᱦᱞᱮ 30ᱴᱤ ᱨᱟᱱ ᱜᱩᱴᱠᱟᱹ ᱨᱮ ᱯᱮᱭᱟ ᱵᱚᱱ ᱡᱚᱢ ᱠᱮᱫ ᱠᱚᱣᱟ᱾ ᱟᱨ ᱛᱤᱱᱟᱹᱜ ᱠᱚ ᱥᱟᱨᱮᱡ ᱮᱱᱟ? 27ᱴᱤ᱾ ᱩᱱᱠᱩ ᱫᱚ ᱟᱹᱰᱤ ᱟᱞᱜᱟ, ᱟᱫᱚ ᱚᱱᱟᱨᱮ ᱢᱚᱱᱮ ᱵᱟᱵᱚᱱ ᱮᱢ ᱠᱟᱜᱼᱟ᱾ ᱟᱵᱚᱣᱟᱜ ᱢᱚᱱᱮ ᱢᱟ ᱦᱟᱱᱮ ᱢᱳᱵᱟᱭᱤᱞ ᱜᱷᱟᱥᱟᱣ ᱨᱮ᱾ ᱵᱩᱡᱷᱟᱹᱣ ᱠᱮᱜᱼᱟ? ᱢᱳᱵᱟᱭᱤᱞ ᱜᱷᱟᱥᱟᱣ, ᱚᱱᱟ ᱨᱮ᱾ ᱟᱯᱮ ᱢᱟ ᱱᱤᱛᱚᱜ ᱢᱟ ᱚᱱᱟ ᱜᱮ᱾ ᱵᱩᱡᱷᱟᱹᱣ ᱠᱮᱜᱼᱟ? ᱢᱳᱵᱟᱭᱤᱞ ᱜᱷᱟᱥᱟᱣ ᱨᱮ ᱡᱩᱫᱤ 3 ᱜᱷᱚᱱᱴᱟ, ᱯᱟᱲᱦᱟᱣ ᱨᱮ ᱡᱟᱦᱟᱸ ᱜᱮ ᱛᱟᱞᱟ ᱜᱷᱚᱱᱴᱟ ᱜᱟᱱ ᱠᱟᱸ ᱵᱷᱟᱸ ᱚᱱᱟ ᱜᱮ᱾ ᱵᱩᱡᱷᱟᱹᱣ ᱠᱮᱜᱼᱟ? ᱚᱱᱟ ᱦᱩᱭᱱᱟ᱾ ᱟᱫᱚ ᱡᱟᱦᱟᱸ ᱞᱮᱠᱟ ᱢᱳᱵᱟᱭᱤᱞ ᱨᱮ ᱜᱷᱟᱱᱴᱟ ᱜᱷᱟᱱᱴᱟ ᱯᱮ ᱤᱭᱟᱹᱭᱟ, ᱴᱷᱤᱠ ᱜᱮᱭᱟ, ᱟᱯᱮ ᱱᱚᱣᱟ ᱨᱮ ᱤᱭᱟᱹ ᱠᱟᱜ ᱯᱮ, ᱵᱟᱝᱟ ᱟᱞᱮ ᱫᱚ 15, ᱢᱟᱱᱮ 10 ᱢᱤᱱᱤᱴ ᱱᱚᱣᱟ ᱞᱮ ᱜᱟᱨᱢᱤ᱾ ᱤᱱᱟᱹ 10 ᱢᱤᱱᱤᱴ ᱚᱠᱛᱚ ᱯᱮ ᱮᱢ ᱞᱮᱠᱷᱟᱱ ᱚᱱᱟᱨᱮ ᱪᱮᱫ ᱦᱩᱭᱩᱜᱼᱟ, ᱚᱱᱟ ᱵᱟᱨᱚ ᱵᱟᱝ᱾ ᱛᱟᱦᱞᱮ ᱚ, ᱚ ᱦᱩᱭᱱᱟ, ᱵᱟᱥ᱾ ᱛᱟᱯᱚᱨᱮ ᱟᱨ ᱢᱤᱫᱴᱟᱝ ᱵᱚᱱ ᱦᱤᱡᱩᱜᱼᱟ, ᱦᱩᱱ, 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 ᱚᱱᱛᱮ᱾ ᱱᱚᱰᱮ ᱧᱮᱞ ᱯᱮ, ᱩᱱᱤ ᱠᱟᱹᱞ ᱵᱚᱸᱜᱟ ᱨᱮᱵᱚᱱ ᱜᱟᱨ ᱠᱮᱫᱮᱭᱟ, ᱱᱚᱝᱠᱟ᱾ ᱜᱟᱨᱢᱟ, ᱜᱟᱨᱢᱟ᱾ ᱟᱨ ᱱᱚᱰᱮ ᱵᱚᱱ ᱱᱚᱝᱠᱟ ᱵᱚᱱ ᱜᱟᱨ ᱠᱮᱫᱮᱭᱟ᱾ ᱪᱟᱞᱟᱜ ᱵᱤᱱ ᱛᱚᱵᱮ᱾ ᱜᱟᱨ ᱠᱮᱫᱟ ᱯᱮ᱾ ᱛᱟᱯᱚᱨᱮ ᱩᱱᱤ ᱡᱮ ᱛᱮᱨᱛᱷᱟ ᱜᱟᱨ ᱵᱟᱝ ᱦᱩᱱ, ᱱᱚᱰᱮ ᱢᱤᱫᱴᱟᱝ ᱛᱮᱨᱛᱷᱟ ᱜᱟᱨ ᱱᱚᱰᱮ ᱵᱚᱱ ᱜᱟᱨ ᱠᱮᱫᱮᱭᱟ, ᱟᱨ ᱦᱩᱱ ᱛᱮᱨᱛᱷᱟ ᱜᱟᱨ ᱱᱚᱰᱮ ᱵᱚᱱ ᱡᱩᱛ ᱠᱮᱫ ᱠᱤᱱᱟ᱾ ᱛᱟᱯᱚᱨᱮ ᱩᱱᱤ ᱥᱚᱡᱷᱮ ᱜᱟᱨ ᱱᱚᱰᱮ ᱵᱚᱱ ᱜᱟᱨ ᱠᱮᱫᱮᱭᱟ᱾ ᱮᱱᱠᱷᱟᱱ ᱪᱮᱫ ᱦᱩᱭᱱᱟ? ᱚᱱᱮ ᱡᱟᱦᱟᱸ ᱪᱩᱞᱟᱹ ᱵᱚᱱ ᱮᱢᱟ, ᱚᱱᱟ ᱢᱟᱱᱮ ᱪᱮᱛᱟᱱ ᱞᱩᱴᱤ ᱞᱟᱛᱟᱨ ᱞᱩᱴᱤ, ᱡᱟᱦᱟᱸ ᱦᱚᱭ ᱚᱰᱚᱠᱚᱜᱼᱟ, ᱚᱱᱟ ᱫᱚ ᱚᱱᱟ ᱦᱚᱭ ᱚᱰᱚᱠᱚᱜᱼᱟ᱾ ᱵᱩᱡᱷᱟᱹᱣ? ᱚᱝ᱾ ᱡᱮ ᱚᱸᱰᱮ ᱥᱮᱸᱜᱮᱞ ᱵᱟᱭ ᱡᱩᱞᱩᱜ ᱠᱟᱱᱟ, ᱚᱝ ᱠᱟᱛᱷᱟ ᱢᱮᱱᱟ ᱵᱚᱱ ᱥᱮ ᱵᱟᱝ? ᱚᱱᱮ ᱩᱞᱴᱤ ᱧᱚᱜᱟᱜ᱾ ᱟᱫᱚ ᱞᱩᱴᱤ ᱫᱚ ᱱᱚᱝᱠᱟ ᱛᱩᱞᱩᱜ ᱠᱟᱱ ᱛᱟᱭᱟ ᱥᱮ ᱵᱟᱝ? ᱦᱚᱭ ᱚᱰᱚᱠᱚᱜᱼᱟ᱾ ᱚᱝ᱾ ᱵᱩᱡᱷᱟᱹᱣ ᱠᱮᱫᱟ? ᱛᱟᱦᱞᱮ ᱚ, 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 ᱚᱝ᱾ ᱵᱟᱥ᱾ ᱛᱟᱯᱚᱨᱮ ᱢᱤᱫᱴᱮᱱ ᱥᱚᱡᱷᱮ ᱜᱟᱨ ᱠᱮᱜᱼᱟ ᱵᱚᱱ᱾ ᱮᱱᱟᱝ ᱦᱚᱸ ᱱᱚᱰᱮ ᱥᱚᱡᱷᱮ ᱜᱟᱨ᱾ ᱵᱟᱥ᱾ ᱥᱚᱡᱷᱮ ᱜᱟᱨ ᱠᱮᱜᱼᱟ ᱵᱚᱱ᱾ ᱛᱟᱯᱚᱨᱮ ᱛᱮᱨᱛᱷᱟ ᱜᱟᱨ ᱱᱚᱰᱮ ᱵᱚᱱ ᱜᱟᱨᱟ, ᱱᱚᱰᱮ ᱢᱤᱫᱴᱮᱱ᱾ ᱛᱟᱯᱚᱨᱮ ᱟᱨ ᱢᱤᱫᱴᱮᱱ ᱱᱚᱰᱮ ᱛᱮᱨᱛᱷᱟ ᱜᱟᱨ ᱵᱚᱱ ᱜᱟᱨᱟ᱾ ᱛᱟᱯᱚᱨᱮ ᱩᱱᱤ ᱡᱮ ᱠᱟᱹᱞ ᱵᱚᱱ ᱜᱟᱨ ᱵᱟᱝᱟ, ᱱᱚᱰᱮ ᱠᱷᱚᱱ ᱱᱚᱰᱮ ᱵᱚᱱ ᱡᱩᱛ ᱠᱮᱜᱼᱟ᱾ ᱮᱱᱠᱷᱟᱱ ᱱᱩᱭ ᱪᱮᱫ ᱦᱩᱭᱱᱟ? ᱚᱞ᱾ ᱪᱮᱫ ᱦᱩᱭᱱᱟ? ᱚᱞ᱾ ᱛᱟᱦᱞᱮ ᱱᱚᱰᱮ ᱧᱮᱞ ᱯᱮ, ᱢᱮᱱ ᱯᱮ ᱚ, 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 ᱚᱝ, ᱚᱞ᱾ ᱚ, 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 ᱚᱝ, ᱚᱞ᱾ ᱢᱚᱬᱮ ᱜᱚᱴᱟᱝ ᱯᱮ ᱥᱮᱬᱟ ᱠᱮᱫ ᱠᱚᱣᱟ? ᱟᱫᱚ ᱡᱟᱦᱟᱸ ᱛᱤᱱᱟᱹᱜ ᱦᱚᱸ ᱱᱩᱠᱩᱱᱟᱜ ᱟᱞᱜᱟ ᱜᱮᱭᱟ ᱠᱚ, ᱦᱚᱸ ᱱᱩᱠᱩ ᱯᱷᱚᱨᱢᱩᱞᱟ ᱠᱟᱹᱡ ᱫᱚᱦᱚ ᱠᱟᱛᱮ ᱢᱟᱱᱮ ᱩᱱᱠᱩ ᱯᱮ ᱡᱚᱲᱟᱣ ᱞᱮᱠᱚ ᱠᱷᱟᱱ ᱜᱮᱠᱚ ᱡᱩᱜ ᱤᱫᱤ ᱞᱮᱠᱚ᱾